ᱦᱚᱞᱟ 22 ᱛᱟᱹᱨᱤᱠᱷ ᱧᱤᱫᱟᱹ ᱢᱤᱫᱴᱟᱝ ᱦᱟᱹᱛᱤ ᱦᱮᱡ ᱞᱮᱱᱟᱭ ᱨᱚᱦᱚᱲᱜᱟᱰᱟ ᱟᱛᱳ ᱨᱮ ᱟᱨ ᱢᱚᱦᱮᱥᱣᱚᱨ ᱢᱩᱨᱢᱩ, ᱚᱠᱚᱭ ᱢᱟᱭᱥᱟ ᱢᱩᱨᱢᱩ ᱚᱲᱟᱜ ᱵᱚᱞᱚ ᱞᱮᱱ ᱛᱟᱦᱮᱱᱮ᱾ ᱧᱮᱞ ᱫᱟᱲᱮᱭᱟᱜ ᱠᱟᱱᱟ ᱵᱚᱱ ᱪᱮᱫ ᱞᱮᱠᱟ ᱚᱲᱟᱜ ᱮ ᱨᱟᱹᱯᱩᱫ ᱟᱠᱟᱫᱼᱟ᱾ ᱚᱱᱟ ᱠᱟᱸᱛ ᱯᱩᱨᱟᱹ ᱯᱩᱨᱤ ᱨᱟᱹᱯᱩᱫ ᱠᱟᱛᱮᱫ ᱚᱲᱟᱜ ᱵᱷᱤᱛᱤᱨ ᱨᱮ ᱰᱤᱯᱪᱤ ᱠᱚ ᱟᱨ ᱫᱟᱠᱟ ᱴᱩᱠᱩᱡ ᱠᱚ ᱛᱟᱦᱮᱸ ᱞᱮᱱᱟ, ᱚᱱᱟ ᱠᱚ ᱡᱚᱢ ᱟᱠᱟᱫᱼᱟ᱾ ᱟᱨ ᱱᱚᱣᱟ ᱥᱩᱨ ᱨᱮ ᱢᱤᱫᱴᱟᱝ ᱵᱟᱭᱤᱠ ᱛᱟᱦᱮᱸ ᱞᱮᱱ ᱛᱟᱦᱮᱸᱫ, ᱚᱱᱟ ᱦᱚᱸᱭ ᱞᱮᱵᱮᱫ ᱨᱟᱹᱯᱩᱫ ᱟᱠᱟᱫᱼᱟ᱾ ᱛᱚ ᱱᱩᱭ ᱦᱚᱲ ᱱᱤᱛᱚᱜ ᱟᱹᱰᱤ ᱫᱩᱠ ᱡᱟᱞᱟ ᱨᱮ ᱢᱮᱱᱟᱭᱟ᱾ ᱵᱟᱝ ᱫᱚ ᱥᱚᱨᱯᱚᱧᱪ, ᱵᱟᱝ ᱫᱚ ᱣᱟᱨᱰ ᱢᱮᱢᱵᱟᱨ, ᱪᱤᱞᱤ ᱦᱚᱸ ᱵᱟᱝ ᱠᱚ ᱥᱮᱴᱮᱨ ᱟᱠᱟᱱᱟ᱾ ᱱᱤᱛ ᱫᱚ ᱵᱚᱱᱚ ᱵᱤᱵᱷᱟᱜᱽ ᱦᱮᱡ ᱠᱟᱛᱮᱫ ᱩᱱᱤ ᱦᱚᱸ ᱦᱚᱞᱟ ᱜᱮ ᱦᱮᱡ ᱞᱮᱱᱛᱮ ᱨᱩᱣᱟᱹᱲ ᱟᱠᱟᱱᱟᱭ᱾ ᱚᱱᱠᱟ ᱪᱮᱫ ᱦᱚᱸ ᱯᱚᱫᱚᱠᱷᱮᱯ ᱫᱚ ᱵᱟᱭ ᱦᱟᱛᱟᱣ ᱟᱠᱟᱫᱼᱟ᱾ ᱟᱹᱰᱤ ᱫᱩᱠ ᱡᱟᱞᱟ ᱨᱮ ᱱᱩᱭ ᱦᱚᱲ ᱢᱮᱱᱟᱭᱟ, ᱟᱹᱰᱤ ᱦᱟᱨᱠᱮᱛ ᱨᱮ ᱢᱮᱱᱟᱭᱟ᱾ ᱪᱮᱫᱟᱜ ᱫᱟᱠᱟ ᱴᱩᱠᱩᱡ ᱦᱚᱸ ᱡᱷᱚᱛᱚ ᱦᱟᱹᱛᱤ ᱞᱮᱵᱮᱫ ᱨᱟᱹᱯᱩᱫ ᱦᱚᱴᱚ ᱟᱠᱟᱫᱼᱟᱭ᱾ ᱢᱟ ᱛᱚᱵᱮ ᱠᱷᱟᱱ, ᱵᱤᱭᱩᱨᱳ ᱨᱤᱯᱳᱨᱴ, ᱨᱤᱞᱟᱹᱢᱟᱞᱟ ᱴᱤᱵᱷᱤ᱾